ᱵᱩᱰᱷᱟᱹᱱ ᱢᱩᱨᱢᱩ ᱨᱤᱱ ᱢᱤᱫ ᱵᱷᱚᱠᱛᱚ ᱟᱵᱚ ᱯᱷᱳᱱ ᱠᱟᱛᱮᱫ ᱫᱷᱚᱢᱚᱠ ᱮ ᱮᱢᱟᱵᱚᱱ ᱠᱟᱱᱟ᱾ ᱟᱨᱮ ᱞᱟᱹᱭᱮᱫᱼᱟ ᱫᱚ, ᱛᱮᱦᱮᱧ ᱡᱟᱦᱟᱸ ᱟᱹᱛᱩ ᱨᱮ ᱵᱤᱠᱟᱥ ᱵᱟᱭ ᱦᱩᱭ ᱟᱠᱟᱱᱟ, ᱚᱱᱟ ᱨᱤᱱᱤᱡ ᱫᱟᱭᱤ ᱫᱚ ᱟᱹᱛᱩ ᱦᱚᱲ ᱠᱟᱱᱟ ᱠᱚ ᱟᱨ ᱢᱟᱹᱡᱷᱤ ᱵᱟᱵᱟ ᱠᱟᱱᱟᱭ ᱚᱥᱚᱞ ᱫᱟᱭᱤ᱾ ᱱᱚᱣᱟ ᱥᱟᱱᱟᱢ ᱠᱚᱞ ᱨᱮᱠᱚᱨᱰᱤᱝ ᱤᱧ ᱴᱷᱮᱱ ᱢᱮᱱᱟᱜ ᱟᱠᱟᱫᱼᱟ᱾ ᱟᱨ ᱩᱱᱤ ᱵᱷᱚᱠᱛᱚ ᱱᱚᱣᱟᱭ ᱞᱟᱹᱭᱮᱫᱼᱟ ᱫᱚ, ᱵᱩᱰᱷᱟᱹᱱ ᱢᱟᱹᱨᱰᱤᱭᱟᱜ ᱫᱚ ᱪᱮᱫ ᱦᱚᱸ ᱨᱮᱥᱯᱚᱱᱥᱤᱵᱤᱞᱤᱴᱤ ᱵᱟᱹᱱᱩᱜᱼᱟ ᱪᱮ ᱟᱡᱟᱜ ᱫᱳᱥᱤ ᱫᱚ ᱵᱟᱝᱜᱮ᱾ ᱛᱮᱦᱮᱧ ᱦᱚᱲ ᱴᱷᱮᱱ ᱟᱹᱛᱩ ᱛᱮ ᱟᱢᱵᱩᱞᱟᱱᱥ ᱵᱟᱭ ᱥᱮᱴᱮᱨᱚᱜ ᱠᱟᱱᱟ, 2-3 ᱠᱤᱞᱳᱢᱤᱴᱟᱨ ᱜᱚᱜ ᱠᱟᱛᱮᱫ ᱠᱚ ᱤᱫᱤᱭᱮᱫ ᱠᱚᱣᱟ᱾ ᱛᱮᱦᱮᱧ ᱟᱠᱚ ᱴᱷᱮᱱ ᱤᱞᱮᱠᱴᱨᱤᱥᱤᱴᱤ ᱵᱟᱹᱱᱩᱜ ᱟᱠᱟᱫᱼᱟ, ᱧᱩᱛᱟᱹᱛ ᱨᱮᱠᱚ ᱛᱟᱦᱮᱱ ᱠᱟᱱᱟ, ᱵᱩᱨᱩ ᱵᱷᱤᱛᱤᱨ ᱨᱮᱠᱚ ᱛᱟᱦᱮᱱ ᱠᱟᱱᱟ᱾ ᱛᱮᱦᱮᱧ ᱟᱠᱚ ᱥᱟᱦᱟᱱ ᱥᱟᱠᱟᱢ ᱟᱹᱠᱷᱨᱤᱧ ᱠᱟᱛᱮᱫ ᱠᱚ ᱟᱹᱥᱩᱞᱚᱜ ᱠᱟᱱᱟ, ᱵᱟᱫᱽᱫᱷᱚᱜ ᱠᱟᱱᱟ ᱠᱚ ᱱᱚᱣᱟ ᱡᱤᱵᱚᱱ ᱵᱤᱛᱟᱹᱣ ᱞᱟᱹᱜᱤᱫ᱾ ᱢᱤᱫ ᱫᱤᱱ ᱜᱟᱱ ᱡᱩᱫᱤ ᱢᱚᱱᱮ ᱨᱮ ᱦᱤᱡᱩᱜᱼᱟ, ᱢᱤᱫᱴᱟᱝ ᱵᱮᱥ ᱫᱷᱟᱨᱟ ᱨᱚᱥᱜᱩᱞᱟ ᱛᱟᱱᱟᱜ ᱤᱧ ᱡᱚᱢᱟ, ᱢᱮᱱᱠᱷᱟᱱ ᱚᱱᱟ ᱦᱚᱸ ᱵᱟᱭ ᱠᱤᱨᱤᱧ ᱫᱟᱲᱮᱭᱟᱜᱼᱟ᱾ ᱱᱚᱝᱠᱟᱱ ᱥᱛᱷᱤᱛᱤ ᱵᱮᱱᱟᱣ ᱟᱠᱟᱫ ᱵᱩᱰᱷᱟᱹᱱ ᱢᱩᱨᱢᱩ ᱰᱤ ᱟᱡᱟᱜ ᱥᱟᱨᱚᱥᱠᱚᱬᱟ ᱱᱤᱨᱵᱟᱪᱚᱱ ᱢᱚᱱᱰᱚᱞᱤ ᱨᱮ᱾ ᱛᱮᱦᱮᱧ ᱦᱚᱸ ᱦᱚᱲ ᱠᱩᱧ ᱨᱮᱱᱟᱜ ᱫᱟᱜ ᱧᱩ ᱠᱟᱛᱮᱫ ᱴᱚᱞᱟ ᱡᱟᱠ ᱨᱤᱱ ᱠᱚ ᱨᱩᱣᱟᱹᱜ ᱠᱟᱱᱟ᱾ ᱱᱚᱝᱠᱟᱱ ᱥᱛᱷᱤᱛᱤ ᱟᱡᱟᱜ ᱥᱟᱥᱚᱱ ᱥᱚᱢᱚᱭ ᱨᱮ ᱵᱮᱱᱟᱣ ᱦᱚᱴᱚ ᱟᱠᱟᱫ᱾ ᱢᱮᱱᱫᱚ ᱱᱩᱠᱩ ᱦᱚᱲ ᱟᱡ ᱴᱷᱮᱱ ᱚᱵᱷᱤᱡᱳᱜᱽ ᱠᱚ ᱮᱢ ᱟᱠᱟᱫᱼᱟ, ᱟᱡ ᱦᱚᱸ ᱦᱮᱡ ᱠᱟᱛᱮᱫ ᱮ ᱧᱮᱞ ᱤᱫᱤ ᱟᱠᱟᱫᱼᱟ, ᱢᱮᱱᱠᱷᱟᱱ ᱱᱩᱭ ᱵᱤᱞᱠᱩᱞ ᱵᱟᱭ ᱢᱮᱫ ᱞᱩᱛᱩᱨ ᱟᱠᱟᱫᱼᱟ᱾ ᱟᱨ ᱡᱩᱫᱤ ᱱᱚᱣᱟ ᱵᱷᱤᱰᱤᱭᱳ ᱵᱚ ᱚᱰᱚᱠ ᱠᱮᱜᱼᱟ, ᱢᱮᱱᱠᱷᱟᱱ ᱵᱩᱰᱷᱟᱹᱱ ᱢᱩᱨᱢᱩ ᱨᱤᱱ ᱵᱷᱚᱠᱛᱚ ᱯᱷᱳᱱ ᱠᱟᱛᱮᱫ ᱟᱵᱚ ᱫᱷᱚᱢᱚᱠ ᱮᱢᱚᱜ ᱞᱟᱹᱜᱤᱫ ᱮ ᱪᱮᱥᱴᱟᱭᱟ᱾ ᱫᱷᱚᱨᱚᱢᱵᱮᱲᱟ ᱯᱚᱧᱪᱟᱭᱮᱛ ᱨᱮᱱᱟᱜ ᱦᱟᱹᱛᱤᱪᱷᱟᱲ ᱟᱹᱛᱩ, ᱡᱟᱦᱟᱸ ᱫᱚ ᱵᱩᱨᱩᱰᱤ ᱟᱨ ᱦᱮᱸᱫᱮ ᱫᱟᱜ ᱨᱮᱱᱟᱜ ᱢᱤᱫᱴᱟᱝ ᱵᱷᱤᱰᱤᱭᱳ ᱟᱯᱞᱳᱰ ᱞᱮᱱᱟ, ᱡᱟᱦᱟᱸ ᱨᱮᱫᱚ ᱵᱩᱰᱷᱟᱹᱱ ᱢᱩᱨᱢᱩ ᱟᱡᱟᱜ ᱮᱢᱮᱞ ᱥᱚᱢᱚᱭ ᱨᱮ ᱮᱥᱤ ᱡᱤᱱᱫᱮᱜᱤ ᱵᱤᱛᱟᱹᱣ ᱠᱮᱜᱼᱟᱭ, ᱱᱩᱠᱩ ᱦᱚᱲ ᱵᱷᱳᱴ ᱠᱚ ᱮᱢᱟᱫ ᱫᱮᱭᱟ ᱟᱨ ᱟᱡ ᱮᱥᱤ ᱨᱩᱢ ᱨᱮ ᱚᱭᱮᱥ ᱨᱮ ᱛᱟᱦᱮᱸᱭᱮᱱᱟ᱾ ᱢᱮᱱᱠᱷᱟᱱ ᱱᱩᱠᱩᱣᱟᱜ ᱦᱟᱞᱚᱛ ᱫᱚ ᱵᱟᱭ ᱧᱮᱞ ᱧᱟᱢ ᱞᱮᱜᱼᱟ᱾ ᱱᱚᱣᱟ ᱵᱷᱤᱰᱤᱭᱳ ᱵᱚ ᱟᱯᱞᱳᱰ ᱞᱮᱜᱼᱟ᱾ ᱢᱮᱱᱠᱷᱟᱱ ᱱᱚᱣᱟ ᱵᱷᱤᱰᱤᱭᱳ ᱤᱫᱤ ᱠᱟᱛᱮᱫ ᱜᱮ ᱵᱩᱰᱷᱟᱹᱱ ᱢᱩᱨᱢᱩ ᱨᱤᱱ ᱵᱷᱚᱠᱛᱚ ᱱᱩᱱᱟᱹᱝ ᱵᱟᱫᱷᱟ ᱟᱫᱮᱭᱟ ᱫᱚ, ᱯᱷᱳᱱ ᱠᱟᱛᱮᱫ ᱟᱵᱚ ᱫᱷᱚᱢᱚᱠ ᱮᱢᱚᱜ ᱞᱟᱹᱜᱤᱫ ᱮ ᱪᱮᱥᱴᱟᱭᱮᱜᱼᱟ ᱟᱨ ᱮ ᱞᱟᱹᱭᱮᱜᱼᱟ ᱫᱚ, ᱛᱮᱦᱮᱧ ᱡᱩᱫᱤ ᱵᱟᱭ ᱵᱤᱠᱟᱥ ᱟᱠᱟᱱᱟ, ᱢᱮᱱᱠᱷᱟᱱ ᱚᱱᱟ ᱨᱤᱱᱤᱡ ᱚᱥᱚᱞ ᱫᱚᱥᱤ ᱫᱚ ᱦᱩᱭᱩᱜ ᱠᱟᱱᱟᱭ ᱟᱹᱛᱩ ᱦᱚᱲ ᱟᱨ ᱢᱟᱹᱡᱷᱤ ᱵᱟᱵᱟ᱾ ᱱᱩᱭ ᱠᱟᱱᱟᱭ ᱚᱥᱚᱞ ᱫᱚᱥᱤ, ᱵᱩᱰᱷᱟᱹᱱ ᱢᱩᱨᱢᱩᱣᱟᱜ ᱪᱮᱫ ᱦᱚᱸ ᱫᱟᱭᱤᱛᱛᱚ ᱫᱚ ᱵᱟᱹᱱᱩᱜ ᱟᱠᱟᱫ᱾ ᱱᱚᱣᱟ ᱟᱡᱟᱜ ᱢᱮᱱᱫᱚ, ᱚᱱᱟ ᱥᱟᱱᱟᱢ ᱠᱚᱞ ᱨᱮᱠᱚᱨᱰᱤᱝ ᱢᱮᱱᱟᱜᱼᱟ, ᱡᱩᱫᱤ ᱫᱚᱨᱠᱟᱨ ᱯᱟᱲᱟᱜ ᱠᱷᱟᱱ ᱚᱱᱟ ᱦᱚᱸᱵᱚ ᱟᱲᱟᱜᱟ᱾ ᱱᱩᱠᱩ ᱟᱵᱚ ᱠᱚᱨᱮᱱ ᱛᱤᱱᱟᱹᱜ ᱜᱟᱱ ᱥᱩᱠᱷᱤᱭᱟᱹᱫᱤ ᱱᱮᱛᱟ, ᱮᱥᱤ ᱨᱩᱢ ᱡᱤᱱᱫᱮᱜᱤ ᱵᱤᱛᱟᱹᱣ ᱱᱮᱛᱟ ᱟᱵᱚ ᱵᱷᱳᱴ ᱮᱢ ᱠᱟᱛᱮ ᱛᱮᱦᱮᱧ ᱥᱟᱦᱟᱱ ᱥᱟᱠᱟᱢ ᱟᱹᱠᱷᱨᱤᱧ ᱞᱟᱹᱜᱤᱫ ᱦᱚᱲ ᱠᱚ ᱵᱟᱫᱷᱭᱚ ᱟᱠᱟᱱᱟ᱾ ᱵᱷᱟᱹᱵᱤᱭᱮᱫᱼᱟ ᱠᱚ ᱱᱩᱠᱩ ᱫᱷᱚᱢᱚᱠ ᱮᱢ ᱠᱟᱛᱮ ᱱᱚᱣᱟ ᱟᱣᱟᱡᱽ ᱠᱚ ᱫᱟᱵᱟᱣᱟ, ᱢᱮᱱᱠᱷᱟᱱ ᱵᱩᱰᱷᱟᱹᱱ ᱢᱩᱨᱢᱩ ᱟᱡ ᱵᱟᱵᱟᱦᱟᱜ ᱥᱚᱢᱯᱚᱛᱤ ᱠᱷᱚᱱ ᱫᱚ ᱫᱚᱨᱢᱟ ᱫᱚ ᱵᱟᱭ ᱤᱫᱤᱭᱮᱜᱼᱟ᱾ ᱦᱚᱲ ᱵᱷᱳᱴ ᱠᱚ ᱮᱢᱟᱫᱮᱭᱟ ᱟᱨ ᱠᱚ ᱫᱟᱲᱮ ᱦᱚᱪᱚ ᱠᱮᱫᱮᱭᱟ, ᱚᱸᱰᱮ ᱠᱷᱚᱱ ᱫᱚᱨᱢᱟᱭ ᱤᱫᱤ ᱠᱮᱜᱼᱟ ᱟᱨ ᱱᱤᱛᱚᱝ ᱡᱤᱵᱚᱱ ᱥᱟᱨᱟ ᱯᱮᱱᱥᱚᱱᱮ ᱧᱟᱢᱟ, ᱚᱱᱟᱛᱮ ᱚᱭᱮᱥ ᱡᱤᱱᱫᱮᱜᱤ ᱵᱤᱛᱟᱹᱣᱟᱭ᱾ ᱢᱮᱱᱠᱷᱟᱱ ᱡᱟᱦᱟᱸᱭ ᱦᱚᱲ ᱠᱚ ᱟᱡ ᱠᱚ ᱮᱢᱮᱞᱮ ᱠᱚ ᱵᱮᱱᱟᱣ ᱠᱮᱫᱮᱭᱟ, ᱩᱱᱠᱩ ᱦᱚᱲ ᱵᱟᱭ ᱧᱮᱞ ᱞᱮᱫ ᱠᱚᱣᱟ ᱟᱨ ᱱᱤᱛᱚᱝ ᱦᱚᱸ ᱵᱟᱭ ᱧᱮᱞ ᱠᱚᱣᱟ᱾ ᱵᱩᱰᱷᱟᱹᱱ ᱢᱩᱨᱢᱩᱣᱟᱜ ᱪᱟᱯᱴᱚᱨ ᱦᱚᱸ ᱠᱞᱳᱡᱽ ᱮᱱᱟ ᱥᱟᱨᱚᱥᱠᱚᱬᱟ ᱠᱷᱚᱱᱟᱜ᱾ ᱢᱮᱱᱠᱷᱟᱱ ᱩᱱᱠᱩ ᱱᱤᱛᱚᱝ ᱨᱚᱲᱮᱫ ᱠᱚ ᱠᱷᱟᱱ ᱵᱟᱫᱷᱟ ᱠᱚ ᱵᱩᱡᱷᱟᱹᱣᱮᱫᱼᱟ᱾ ᱞᱟᱡᱟᱣ ᱵᱟᱯᱮ ᱵᱩᱡᱷᱟᱹᱣᱮᱫᱼᱟ, ᱱᱮᱛᱟ ᱠᱟᱛᱮᱫ ᱱᱚᱝᱠᱟ ᱯᱮ ᱠᱟᱹᱢᱤ ᱠᱟᱱᱟ᱾